ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱭᱟ ᱡᱤᱜᱟᱥᱩ ᱜᱚᱝᱠᱮ᱾ ᱡᱤᱜᱟᱥᱩ ᱜᱚᱝᱠᱮ, ᱯᱩᱭᱞᱩ ᱨᱮ ᱱᱚᱣᱟ ᱪᱮᱱᱮᱞ ᱯᱟᱦᱴᱟ ᱠᱷᱚᱱ ᱡᱚᱦᱟᱨ ᱟᱨ ᱥᱟᱹᱜᱩᱱ ᱫᱟᱨᱟᱢ᱾ ᱡᱚᱦᱟᱨ ᱜᱮ ᱥᱚᱧᱡᱚᱭ ᱜᱚᱝᱠᱮ, ᱟᱨ ᱧᱮᱧᱮᱞᱤᱧ ᱵᱚᱭᱦᱟ ᱢᱤᱥᱤ ᱠᱚ ᱟᱹᱰᱤ ᱟᱹᱰᱤ ᱥᱟᱹᱜᱩᱱ ᱡᱚᱦᱟᱨ ᱟᱨ ᱟᱹᱰᱤ ᱟᱹᱰᱤ ᱥᱟᱹᱜᱩᱱ ᱫᱟᱨᱟᱢ ᱢᱮᱱᱟᱜᱼᱟ ᱡᱚᱛᱚ ᱠᱚᱴᱷᱮᱱ᱾ ᱟᱨ ᱱᱚᱛᱮ ᱱᱮᱣᱛᱟ ᱞᱟᱹᱜᱤᱫ ᱟᱹᱰᱤ ᱟᱹᱰᱤ ᱥᱟᱨᱦᱟᱣ ᱥᱚᱧᱡᱚᱭ ᱜᱚᱝᱠᱮ᱾ ᱛᱮᱦᱮᱧ ᱟᱵᱚ ᱱᱚᱣᱟ ᱵᱷᱤᱰᱤᱭᱳ ᱨᱮᱵᱚᱱ ᱜᱟᱯᱟᱞᱢᱟᱨᱟᱣᱟ ᱡᱮ ᱱᱚᱜᱼᱚᱭ ᱡᱟᱦᱟᱸ ᱥᱨᱚᱥᱴᱟ ᱵᱚᱱ ᱢᱮᱛᱟᱭ ᱛᱟᱦᱮᱱᱟ, ᱱᱚᱜᱼᱚᱭ ᱡᱮ ᱟᱞᱳᱠᱤᱠ ᱪᱚᱢᱚᱛᱠᱟᱨ ᱵᱚᱸᱜᱟ ᱵᱚᱱ ᱢᱮᱛᱟᱭ ᱛᱟᱦᱮᱱᱟ, ᱤᱥᱥᱚᱨ ᱦᱩᱭᱮᱱ, ᱟᱞᱞᱟᱭ ᱦᱩᱭᱮᱱ, ᱜᱚᱰ ᱦᱩᱭᱮᱱ, ᱥᱮ ᱡᱟᱦᱟᱸᱭ ᱜᱮ ᱦᱩᱭᱮᱱ, ᱛᱚ ᱱᱚᱣᱟ ᱨᱮ ᱟᱹᱰᱤ ᱜᱟᱱ ᱠᱩᱠᱞᱤ ᱨᱟᱠᱟᱵᱚᱜ ᱛᱟᱦᱮᱱᱟ᱾ ᱟᱨ ᱚᱱᱟ ᱠᱚ ᱠᱩᱠᱞᱤ ᱜᱮ ᱛᱮᱦᱮᱧ ᱡᱤᱜᱟᱥᱩ ᱜᱚᱝᱠᱮ ᱴᱷᱮᱱ ᱥᱚᱫᱚᱨ ᱦᱩᱭᱩᱜᱼᱟ᱾ ᱟᱨ ᱟᱥᱚᱜ ᱠᱟᱹᱱᱟᱹᱧ ᱡᱤᱜᱟᱥᱩ ᱜᱚᱝᱠᱮ ᱚᱱᱟ ᱨᱮᱱᱟᱜ ᱛᱮᱞᱟᱭ ᱮᱢᱚᱜ ᱛᱟᱵᱚᱱᱟ᱾ ᱛᱚ ᱜᱚᱝᱠᱮ, ᱯᱩᱭᱞᱩ ᱨᱮ ᱠᱩᱠᱞᱤ ᱦᱩᱭᱩᱜ ᱠᱟᱱᱟ, ᱯᱨᱚᱛᱮᱠᱴᱤ ᱡᱤᱱᱤᱥ ᱵᱮᱱᱟᱣ ᱨᱮ ᱡᱟᱦᱟᱸᱭ ᱵᱟᱝ ᱡᱟᱦᱟᱸᱭ ᱢᱤᱫ ᱠᱨᱤᱭᱮᱴᱟᱨ ᱢᱮᱱᱟᱭᱟ ᱥᱮ ᱥᱤᱨᱡᱚᱱᱤᱭᱟᱹ ᱢᱮᱱᱟᱭᱟ᱾ ᱢᱤᱫᱴᱟᱝ ᱯᱷᱳᱱᱮ ᱵᱮᱱᱟᱣ ᱠᱟᱫᱟ, ᱡᱟᱦᱟᱸᱭ ᱜᱮ ᱵᱟᱝ ᱡᱟᱦᱟᱸᱭ ᱵᱮᱱᱟᱣ ᱠᱟᱫᱟ, ᱢᱟᱱᱮ ᱱᱚᱜᱼᱚ ᱱᱚᱝᱠᱟᱱᱟᱜ ᱡᱟᱵᱚᱛᱤᱭᱚ ᱡᱤᱱᱤᱥ, ᱢᱟᱱᱮ ᱡᱟᱦᱟᱸᱭ ᱵᱮᱱᱟᱣᱤᱡ ᱢᱮᱱᱟᱭᱟ, ᱥᱤᱨᱡᱚᱱᱤᱭᱟᱹ ᱢᱮᱱᱟᱭᱟ᱾ ᱛᱚ ᱚᱱᱠᱟᱜᱮ ᱱᱚᱣᱟ ᱫᱷᱟᱹᱨᱛᱤ ᱥᱮ ᱱᱚᱣᱟ ᱯᱩᱨᱟᱹ ᱫᱩᱱᱤᱭᱟᱹ, ᱱᱚᱣᱟ ᱯᱩᱨᱟᱹ ᱤᱭᱩᱱᱤᱵᱷᱟᱨᱥ ᱵᱮᱱᱟᱣ ᱞᱟᱹᱜᱤᱫ ᱛᱮ ᱡᱟᱦᱟᱸᱭ ᱵᱟᱝ ᱡᱟᱦᱟᱸᱭ ᱥᱤᱨᱡᱚᱱᱤᱭᱟᱹ ᱢᱮᱱᱟᱭᱟ, ᱱᱚᱝᱠᱟᱱᱟᱜ ᱠᱟᱛᱷᱟ ᱥᱮ ᱱᱚᱝᱠᱟᱱᱟᱜ ᱫᱟᱹᱵᱤ ᱨᱟᱠᱟᱵᱚᱜ ᱛᱟᱦᱮᱱᱟ᱾ ᱛᱚ ᱱᱚᱣᱟ ᱛᱤᱱᱟᱹᱜ ᱡᱚᱛᱷᱟᱛ ᱜᱮᱭᱟ? ᱱᱚᱝᱠᱟ ᱡᱟᱦᱟᱸ ᱠᱟᱛᱷᱟ ᱠᱚ ᱨᱟᱠᱟᱵᱟ ᱪᱮ, ᱢᱟᱱᱮ ᱱᱚᱣᱟ ᱥᱨᱤᱥᱴᱤ ᱵᱮᱱᱟᱣ ᱠᱟᱱᱟ, ᱡᱟᱦᱟᱱᱟᱜ ᱵᱚᱱ ᱧᱮᱞ ᱫᱟᱲᱮᱭᱟᱜ ᱠᱟᱱᱟ ᱟᱵᱚ ᱥᱟᱢᱟᱝ ᱨᱮ, ᱡᱚᱛᱚᱣᱟᱜ ᱢᱟᱱᱮ ᱢᱤᱫᱴᱟᱝ ᱵᱮᱱᱟᱣᱤᱡ ᱢᱮᱱᱟᱭᱟ, ᱚᱱᱠᱟ ᱟᱵᱚ ᱠᱟᱛᱷᱟ ᱵᱚᱱ ᱫᱚᱦᱚ ᱵᱟᱲᱟᱭᱟ᱾ ᱟᱫᱚ ᱱᱚᱣᱟ ᱫᱚ ᱩᱱᱟᱹᱜ ᱤᱭᱟᱹ ᱛᱮᱵᱚᱱ ᱥᱚᱴᱷᱤᱠ ᱵᱟᱝ ᱠᱟᱱᱟ᱾ ᱢᱟᱱᱮ ᱡᱟᱦᱟᱱᱟᱜ ᱡᱤᱱᱤᱥ ᱜᱮᱵᱚᱱ ᱧᱮᱞᱟ, ᱡᱟᱦᱟᱱᱟᱜ ᱦᱚᱲ ᱜᱮ ᱵᱮᱱᱟᱣ ᱟᱠᱟᱫᱟᱭ ᱢᱮᱱᱛᱮ᱾ ᱟᱫᱚ ᱱᱚᱣᱟ ᱵᱮᱱᱟᱣ ᱨᱮᱱᱟᱜ ᱠᱟᱛᱷᱟ ᱮᱦᱚᱵ ᱨᱮ ᱚᱠᱚᱭ ᱞᱟᱹᱭ ᱟᱠᱟᱫ? ᱚᱠᱚᱭ ᱞᱟᱹᱭ ᱟᱠᱟᱫ ᱵᱚᱱᱟᱭ ᱡᱮ ᱱᱚᱣᱟ ᱡᱤᱱᱤᱥ ᱫᱚ ᱵᱮᱱᱟᱣ ᱛᱮᱜᱮ ᱵᱮᱱᱟᱜᱼᱟ, ᱵᱟᱝᱠᱷᱟᱱ ᱫᱚ ᱪᱮᱫ ᱛᱮᱦᱚᱸ ᱵᱟᱭ ᱜᱟᱱᱚᱜᱼᱟ? ᱚᱱᱟ ᱨᱮᱭᱟᱜ ᱯᱨᱩᱯᱷ ᱟᱨ ᱚᱱᱟ ᱨᱮᱭᱟᱜ ᱮᱵᱷᱤᱰᱮᱱᱥ ᱧᱮᱞ ᱟᱛᱮᱫ ᱜᱮᱵᱚᱱ ᱯᱟᱹᱛᱭᱟᱹᱣ ᱫᱟᱲᱮᱭᱟᱜᱼᱟ, ᱵᱟᱝᱠᱷᱟᱱ ᱫᱚ ᱵᱟᱝᱟ᱾ ᱵᱟᱝᱠᱷᱟᱱ ᱫᱚ ᱠᱷᱟᱹᱞᱤ ᱡᱟᱦᱟᱸᱭ ᱠᱚ ᱦᱚᱲ ᱠᱚ ᱞᱟᱹᱭ ᱟᱠᱟᱫ ᱵᱚᱱᱟ, ᱩᱱᱤᱭᱟᱜ ᱨᱚᱲ ᱟᱨ ᱟᱸᱡᱚᱢ ᱛᱮᱜᱮ ᱵᱚᱱ ᱠᱷᱟᱹᱞᱤ ᱚᱱᱟ ᱵᱚᱱ ᱢᱟᱱᱟᱜ ᱠᱟᱱᱟ᱾ ᱢᱮᱱ ᱡᱤᱱᱤᱥ ᱫᱚ ᱱᱚᱣᱟ ᱠᱟᱱᱟ, ᱟᱵᱚ ᱫᱚ ᱚᱱᱟ ᱵᱟᱵᱚᱱ ᱧᱮᱞ ᱟᱠᱟᱫᱼᱟ, ᱟᱹᱞᱤᱧ ᱦᱚᱸᱞᱤᱧ ᱵᱟᱹᱧ ᱧᱮᱞ ᱟᱠᱟᱫᱼᱟ, ᱪᱮ ᱟᱹᱵᱤᱱ ᱦᱚᱸᱵᱤᱱ ᱵᱟᱵᱤᱱ ᱧᱮᱞ ᱟᱠᱟᱫᱼᱟ᱾ ᱟᱨ ᱡᱟᱦᱟᱸᱭ ᱦᱚᱲ ᱜᱮ ᱵᱟᱠᱚ ᱧᱮᱞ ᱟᱠᱟᱫᱼᱟ ᱪᱮ ᱱᱚᱣᱟ ᱥᱨᱤᱥᱴᱤ, ᱡᱟᱦᱟᱸ ᱯᱨᱤᱛᱷᱤᱵᱤ, ᱡᱟᱦᱟᱸ ᱨᱮᱵᱚᱱ ᱛᱟᱦᱮᱱ ᱠᱟᱱᱟ, ᱪᱮ ᱢᱤᱫᱴᱟᱝ ᱦᱚᱲᱮ ᱵᱮᱱᱟᱣᱮᱫᱼᱟ ᱪᱮ ᱢᱤᱫᱴᱟᱝ ᱮᱱᱴᱤᱴᱤ ᱢᱮᱱᱟᱭᱟ ᱪᱮ ᱡᱟᱦᱟᱸᱭ ᱢᱮᱱᱟᱭᱟ, ᱡᱟᱦᱟᱸ ᱫᱚ ᱚᱱᱟ ᱥᱤᱨᱡᱚᱱᱮᱫᱼᱟᱭ ᱢᱮᱱᱛᱮ, ᱚᱱᱟ ᱵᱟᱵᱚᱱ ᱧᱮᱞ ᱠᱟᱜᱼᱟ᱾ ᱢᱤᱫᱴᱟᱝ ᱯᱟᱨᱥᱚᱱ ᱢᱮᱱ ᱠᱮᱜᱼᱟ ᱪᱮ ᱦᱳᱭ, ᱱᱚᱣᱟ ᱠᱚ ᱢᱤᱫᱴᱟᱝ ᱵᱮᱱᱟᱣᱤᱡ ᱦᱚᱲ, ᱥᱤᱨᱡᱚᱱᱤᱡ ᱢᱮᱱᱟᱭᱟ, ᱩᱱᱤ ᱵᱮᱱᱟᱣ ᱠᱟᱜᱼᱟ᱾ ᱮᱱᱠᱷᱟᱱ ᱯᱟᱹᱛᱭᱟᱹᱣ ᱛᱮᱜᱮ ᱵᱚᱱ ᱠᱷᱟᱹᱞᱤ ᱢᱮᱱᱟᱜ ᱵᱚᱱᱟ, ᱮᱵᱷᱤᱰᱮᱱᱥ ᱫᱚ ᱵᱟᱵᱚᱱ ᱧᱟᱢ ᱟᱠᱟᱫᱟ ᱪᱮ ᱚᱠᱚᱭ ᱵᱮᱱᱟᱣᱟᱭ ᱢᱮᱱᱛᱮ᱾ ᱮᱱᱠᱷᱟᱱ ᱱᱚᱣᱟ ᱫᱚ ᱢᱤᱫᱴᱟᱝ ᱟᱸᱡᱚᱢ ᱟᱸᱡᱚᱢ ᱠᱟᱛᱷᱟ ᱠᱟᱱᱟ, ᱡᱟᱦᱟᱸ ᱫᱚ ᱢᱟᱱᱮ ᱟᱸᱡᱚᱢ ᱟᱸᱡᱚᱢ ᱛᱮᱵᱚᱱ ᱯᱟᱹᱛᱭᱟᱹᱣ ᱤᱫᱤᱭᱮᱫᱼᱟ, ᱚᱱᱟ ᱠᱟᱱ ᱜᱮᱭᱟ ᱜᱚᱢᱠᱮ᱾ ᱟᱪᱪᱷᱟ, ᱛᱚ ᱟᱵᱮᱱᱟᱜ ᱩᱭᱦᱟᱹᱨ ᱛᱮ ᱪᱮᱫ ᱞᱮᱠᱟ ᱡᱮ ᱥᱟᱹᱨᱤᱱᱟᱜ ᱠᱳᱱᱳ ᱚᱱᱠᱟᱱ ᱠᱨᱤᱭᱮᱴᱟᱨ ᱛᱟᱦᱮᱸ ᱫᱟᱲᱮᱭᱟᱱᱟᱭ? ᱥᱮ ᱱᱚᱣᱟ ᱫᱚ ᱟᱨᱚ ᱮᱴᱟᱜ ᱯᱨᱚᱥᱮᱥ ᱠᱟᱱᱟ, ᱡᱟᱦᱟᱸᱛᱮ ᱱᱚᱣᱟ ᱫᱷᱟᱹᱨᱛᱤ ᱥᱮ ᱱᱚᱣᱟ ᱫᱩᱱᱤᱭᱟᱹ ᱱᱤᱛᱚᱜ ᱱᱚᱣᱟ ᱵᱟᱥᱛᱚᱵ ᱡᱚᱜᱚᱛ ᱨᱮ ᱦᱮᱡ ᱟᱠᱟᱱᱟ? ᱧᱮᱞ ᱵᱤᱱ ᱜᱚᱢᱠᱮ, ᱟᱹᱞᱤᱧᱟᱜ ᱩᱭᱦᱟᱹᱨ ᱛᱮᱫᱚ ᱠᱟᱛᱷᱟ ᱱᱚᱣᱟ ᱠᱟᱱᱟ ᱪᱮ ᱚᱠᱚᱭ ᱦᱚᱸ ᱢᱟᱱᱮ ᱵᱮᱱᱟᱣᱤᱡ ᱦᱚᱲ ᱫᱚ ᱵᱟᱝ ᱠᱟᱱᱟ, ᱪᱮ ᱢᱟᱱᱮ ᱚᱠᱚᱭ ᱵᱮᱱᱟᱣ ᱟᱠᱟᱫ ᱵᱚᱱᱟᱭ ᱚᱱᱠᱟ ᱤᱭᱟᱹ ᱫᱚ ᱵᱟᱝ ᱠᱟᱱᱟ᱾ ᱟᱵᱚ ᱥᱟᱭᱮᱱᱥ ᱵᱷᱤᱛᱤᱨ ᱛᱮᱵᱚᱱ ᱜᱟᱹᱦᱤᱨ ᱛᱮᱵᱚᱱ ᱧᱮᱞ ᱠᱷᱟᱱ, ᱮᱦᱚᱵ ᱨᱮᱵᱚᱱ ᱧᱮᱞ ᱧᱟᱢᱟ ᱱᱚᱣᱟ ᱥᱨᱤᱥᱴᱤ ᱡᱟᱜᱟᱛ ᱨᱮ ᱡᱟᱦᱟᱸ ᱟᱹᱰᱤᱜᱟᱱ ᱜᱮᱞᱟᱠᱥᱤ ᱢᱮᱱᱟᱜᱼᱟ ᱟᱨ ᱟᱹᱰᱤᱜᱟᱱ ᱜᱨᱚᱦᱚ ᱱᱚᱠᱷᱚᱛᱨᱚ ᱠᱚ ᱢᱮᱱᱟᱜᱼᱟ, ᱡᱚᱛᱚ ᱢᱟᱱᱮ ᱢᱤᱫᱴᱟᱝ ᱵᱤᱜ ᱵᱮᱝ ᱛᱷᱤᱭᱳᱨᱤ ᱠᱷᱚᱱ ᱠᱚ ᱮᱦᱚᱵ ᱟᱠᱟᱱᱟ᱾ ᱟᱨ ᱱᱚᱣᱟ ᱵᱤᱜ ᱵᱮᱝ ᱤᱭᱟᱹ ᱠᱚ ᱥᱟᱭᱮᱱᱴᱤᱥᱴ ᱠᱚ ᱤᱭᱟᱹ ᱟᱛᱮᱫ, ᱮᱵᱷᱤᱰᱮᱱᱥ ᱟᱛᱮᱫ ᱠᱚ ᱧᱟᱢ ᱟᱠᱟᱫ ᱡᱮ ᱱᱚᱣᱟ ᱫᱚ ᱵᱟᱹᱭ ᱵᱟᱹᱭ ᱛᱮ ᱯᱟᱥᱱᱟᱣ ᱤᱫᱤ ᱟᱠᱟᱱᱟ ᱜᱚᱴᱟ ᱤᱭᱩᱱᱤᱵᱷᱟᱨᱥ ᱠᱚ, ᱡᱟᱦᱟᱸ ᱯᱨᱤᱛᱷᱤᱵᱤ ᱢᱮᱱᱟᱜᱼᱟ, ᱮᱴᱟᱜ ᱮᱴᱟᱜ ᱢᱚᱝᱜᱚᱞ ᱜᱨᱚᱦᱚ ᱠᱚ ᱟᱨ ᱡᱟᱦᱟᱸ ᱛᱤᱱᱟᱹᱜ ᱢᱮᱱᱟᱜ ᱠᱚᱣᱟ, ᱜᱚᱴᱟ ᱯᱟᱥᱱᱟᱣ ᱤᱫᱤ ᱟᱠᱟᱱᱟ ᱠᱚ᱾ ᱟᱨ ᱚᱱᱠᱟ ᱚᱱᱠᱟ ᱛᱮᱜᱮ ᱡᱟᱦᱟᱸ ᱞᱮᱠᱟ ᱟᱵᱚ ᱢᱟᱱᱮ ᱢᱟᱹᱱᱢᱤ ᱠᱚᱵᱚᱱ ᱧᱮᱞᱮᱫ ᱠᱚᱣᱟ, ᱡᱟᱦᱟᱸ ᱛᱤᱱᱟᱹᱜ ᱢᱟᱹᱱᱢᱤ ᱠᱚ ᱟᱨ ᱡᱤᱵᱽ ᱡᱚᱱᱛᱩ ᱠᱚ ᱢᱮᱱᱟᱜ ᱠᱚᱣᱟ, ᱱᱩᱠᱩ ᱦᱚᱸᱠᱚ ᱮᱦᱚᱵ ᱨᱮᱫᱚ ᱵᱟᱠᱚ ᱛᱟᱦᱮᱸ ᱞᱮᱱᱟ ᱠᱚ᱾ ᱟᱵᱚ ᱦᱚᱸᱵᱚ ᱪᱮᱫ ᱞᱮᱠᱟ ᱮᱵᱷᱚᱞᱩᱥᱚᱱ ᱛᱟᱞᱟ ᱛᱮᱵᱚᱱ ᱤᱭᱟᱹ ᱦᱮᱡ ᱟᱠᱟᱱᱟ ᱵᱚᱱ, ᱱᱤᱛᱚᱜ ᱵᱚᱱ ᱦᱳᱢᱳ ᱥᱮᱯᱤᱭᱟᱱ ᱤᱭᱟᱹ ᱞᱮᱠᱟ ᱵᱚᱱ ᱧᱮᱞᱚᱜ ᱠᱟᱱ ᱜᱮᱭᱟ᱾ ᱟᱫᱚ ᱮᱦᱚᱵ ᱨᱮ ᱟᱵᱚ ᱦᱚᱸ ᱵᱟᱵᱚ ᱛᱟᱦᱮᱸ ᱞᱮᱱᱟ᱾ ᱟᱵᱚ ᱫᱚ 2 ᱞᱟᱠᱷ ᱥᱟᱞ ᱦᱩᱭᱮᱱᱟ ᱛᱟᱵᱚ, ᱩᱱ ᱡᱚᱦᱚᱜ ᱠᱷᱚᱱ ᱵᱚᱱ ᱱᱚᱝᱠᱟ ᱵᱚᱱ ᱧᱮᱞ ᱮᱦᱚᱵ ᱮᱱᱟ, ᱵᱟᱝᱠᱷᱟᱱ ᱮᱦᱚᱵ ᱨᱮᱫᱚ ᱟᱵᱚ ᱦᱚᱸ ᱦᱟᱹᱬᱩ ᱞᱮᱠᱟ ᱪᱮ ᱵᱟᱝᱠᱷᱟᱱ ᱤᱭᱟᱹ ᱞᱮᱠᱟ ᱵᱚᱱ ᱧᱮᱞᱚᱜᱼᱟ ᱛᱟᱦᱮᱸᱫ᱾ ᱟᱨ ᱵᱟᱝᱠᱷᱟᱱ ᱮᱦᱚᱵ ᱨᱮᱫᱚ ᱟᱵᱚᱨᱤᱱ ᱡᱟᱦᱟᱸ ᱵᱚᱱ ᱢᱮᱱ ᱫᱟᱲᱮᱭᱟᱜᱼᱟ, ᱤᱭᱟᱹ, ᱯᱩᱨᱵᱚᱡᱽ ᱢᱮᱱ ᱫᱟᱲᱮᱭᱟᱜᱼᱟ ᱵᱚᱱ, ᱡᱟᱦᱟᱸ ᱞᱮᱠᱟ ᱥᱚᱢᱩᱱᱫᱚᱨ ᱠᱷᱚᱱ ᱠᱚ ᱦᱮᱡ ᱚᱰᱚᱠ ᱮᱱᱟ ᱠᱚ, ᱫᱚᱨᱭᱟ ᱠᱷᱚᱱ ᱠᱚ, ᱡᱟᱦᱟᱸ ᱫᱚ ᱦᱟᱹᱠᱩ ᱞᱮᱠᱟ ᱠᱚ ᱵᱟᱦᱨᱮ ᱠᱚ ᱚᱰᱚᱠ ᱮᱱᱟ᱾ ᱮᱱᱠᱷᱟᱱ ᱩᱱᱠᱩ ᱟᱵᱚᱨᱮᱱ ᱤᱭᱟᱹ ᱠᱟᱱᱟ ᱠᱚ, ᱢᱟᱱᱮ ᱟᱵᱚᱨᱮᱱ ᱢᱟᱱᱮ ᱵᱚᱝᱥᱚᱡᱽ ᱞᱮᱠᱟ ᱠᱟᱱᱟ ᱠᱚ, ᱡᱮ ᱵᱟᱝᱠᱷᱟᱱ ᱤᱭᱟᱹ ᱵᱚᱱ ᱢᱮᱱ ᱫᱟᱲᱮᱭᱟᱜᱼᱟ, ᱟᱵᱚᱨᱮᱱ ᱯᱩᱨᱵᱚᱡᱽ ᱞᱮᱠᱟ ᱵᱚᱱ ᱢᱮᱱ ᱫᱟᱲᱮᱭᱟᱜᱼᱟ ᱠᱚ, ᱦᱮᱸᱥᱮ? ᱮᱱᱠᱷᱟᱱ ᱚᱱᱠᱟ ᱚᱱᱠᱟ ᱮᱵᱷᱚᱞᱩᱥᱚᱱ ᱛᱮ ᱧᱮᱞ ᱦᱩᱭ ᱟᱵᱚᱱᱟ, ᱟᱨ ᱪᱮᱫ ᱞᱮᱠᱟ ᱵᱚᱱ ᱵᱮᱱᱟᱣ ᱟᱠᱟᱱᱟ᱾ ᱟᱨ ᱮᱵᱷᱚᱞᱩᱥᱚᱱ ᱫᱚ ᱥᱟᱭᱮᱱᱥ ᱤᱫᱤ ᱟᱛᱮᱫ ᱜᱮ ᱢᱮᱱᱟᱜᱼᱟ᱾ ᱟᱨ ᱚᱸᱰᱮ ᱚᱠᱟ ᱚᱠᱟ ᱠᱮᱢᱤᱠᱮᱞ ᱨᱤᱭᱮᱠᱥᱚᱱ ᱪᱮ ᱵᱟᱭᱳᱞᱚᱡᱤᱠᱟᱞ ᱯᱨᱚᱥᱮᱥ ᱛᱮᱵᱚᱱ ᱤᱭᱟᱹ ᱟᱠᱟᱱᱟ, ᱵᱮᱱᱟᱣ ᱠᱟᱱᱟ ᱵᱚᱱ᱾ ᱟᱨ ᱱᱤᱛᱚᱜ ᱦᱚᱸ ᱮᱵᱷᱚᱞᱩᱥᱚᱱ ᱦᱩᱭᱩᱜ ᱠᱟᱱ ᱜᱮᱭᱟ, ᱱᱚᱣᱟ ᱫᱚ ᱛᱤᱥ ᱦᱚᱸ ᱵᱟᱭ ᱪᱟᱵᱟᱜᱼᱟ᱾ ᱟᱨ ᱱᱤᱛᱚᱜ ᱠᱷᱚᱱ ᱦᱩᱭ ᱫᱟᱲᱮᱭᱟᱜᱼᱟ 1000 ᱥᱟᱞ ᱯᱚᱨᱮ ᱦᱚᱸ ᱟᱵᱚᱣᱟᱜ ᱢᱟᱱᱮ ᱢᱩ ᱟᱨ ᱰᱷᱟᱸᱪᱟ ᱠᱚ ᱪᱮᱫ ᱞᱮᱠᱟᱱᱟᱜ ᱵᱷᱮᱜᱟᱨ ᱵᱷᱮᱜᱟᱨ ᱨᱩᱯ ᱛᱮᱦᱚᱸ ᱦᱩᱭ ᱫᱟᱲᱮᱭᱟᱜᱼᱟ᱾ ᱟᱫᱚ ᱩᱱ ᱡᱚᱦᱚᱜ ᱩᱱᱟᱹᱜ ᱫᱷᱟᱹᱨᱤᱡ ᱢᱟ ᱟᱵᱚ ᱦᱚᱸ ᱵᱟᱵᱚ ᱡᱤᱣᱮᱫ ᱫᱟᱲᱮᱭᱟᱜ ᱠᱚᱣᱟ, ᱵᱟᱵᱚ ᱛᱟᱦᱮᱸ ᱫᱟᱲᱮᱭᱟᱜᱼᱟ ᱩᱱ ᱡᱚᱦᱚᱜ ᱦᱚᱸ᱾ ᱦᱩᱭ ᱫᱟᱲᱮᱭᱟᱜᱼᱟ᱾ ᱮᱱᱠᱷᱟᱱ ᱱᱚᱣᱟ ᱫᱚ ᱢᱤᱫᱴᱟᱝ ᱮᱵᱷᱚᱞᱩᱥᱚᱱ ᱯᱨᱚᱥᱮᱥ ᱠᱟᱱᱟ᱾ ᱱᱚᱣᱟ ᱫᱚ ᱢᱟᱱᱮ ᱤᱭᱟᱹ ᱧᱟᱢ ᱟᱠᱟᱱᱟ, ᱮᱵᱷᱤᱰᱮᱱᱥ ᱟᱛᱮ ᱧᱟᱢ ᱟᱠᱟᱱᱟ, ᱟᱸᱡᱚᱢ ᱟᱛᱮ ᱫᱚ ᱵᱟᱝ᱾ ᱦᱳᱭ, ᱦᱳᱭ᱾ ᱟᱨ ᱱᱚᱰᱮ ᱱᱚᱝᱠᱟ ᱦᱚᱸ ᱟᱸᱡᱚᱢᱚᱜᱼᱟ, ᱥᱮ ᱱᱚᱣᱟ ᱨᱮᱱᱟᱜ ᱠᱟᱣᱩᱱᱴᱟᱨ ᱞᱮᱠᱟ ᱛᱮᱦᱚᱸ ᱱᱚᱝᱠᱟ, ᱟᱪᱪᱷᱟ, ᱡᱩᱫᱤ ᱠᱳᱱᱳ ᱢᱤᱫᱴᱟᱝ ᱰᱤᱡᱟᱭᱱᱟᱨ ᱢᱮᱱᱟᱭ ᱜᱮᱭᱟ, ᱛᱟᱦᱚᱞᱮ ᱱᱚᱣᱟ ᱠᱩᱠᱞᱤ ᱦᱚᱸ ᱨᱟᱠᱟᱵ ᱛᱟᱦᱮᱱᱟ ᱡᱮ ᱩᱱᱤ ᱦᱚᱸ ᱚᱠᱚᱭ ᱠᱚ ᱵᱮᱱᱟᱣ ᱟᱠᱟᱫᱮᱭᱟ? ᱛᱚ ᱱᱚᱰᱮ ᱱᱚᱣᱟ ᱯᱚᱨ ᱟᱨ ᱠᱳᱱᱳ ᱛᱮᱞᱟ ᱵᱟᱝ ᱛᱟᱦᱮᱱ ᱛᱟᱦᱮᱱᱟ, ᱥᱮ ᱪᱮᱫ ᱞᱮᱠᱟ? ᱦᱳᱭ, ᱦᱳᱭ, ᱚᱱᱟ ᱜᱮᱛᱚ ᱜᱚᱢᱠᱮ᱾ ᱟᱨ ᱡᱩᱫᱤ ᱱᱚᱝᱠᱟ ᱠᱚ ᱠᱟᱛᱷᱟ ᱠᱚ ᱫᱚᱦᱚᱭᱟ ᱡᱮ ᱩᱱᱤ ᱢᱤᱫᱴᱟᱝ ᱵᱮᱱᱟᱣᱤᱡ ᱢᱮᱱᱟᱭᱟ, ᱥᱨᱤᱥᱴᱤ ᱠᱚ ᱩᱱᱤ ᱠᱚ ᱵᱮᱱᱟᱣ ᱠᱟᱜᱼᱟ ᱡᱚᱛᱚᱣᱟᱜ, ᱮᱱᱠᱷᱟᱱ ᱩᱱᱤ ᱚᱠᱚᱭ ᱵᱮᱱᱟᱣ ᱟᱠᱟᱫᱮᱭᱟ? ᱩᱱᱤ ᱚᱠᱚᱭ ᱥᱤᱨᱡᱚᱱ ᱟᱠᱟᱫᱮᱭᱟ? ᱩᱱᱤ ᱚᱠᱚᱭ ᱡᱟᱱᱟᱢ ᱟᱠᱟᱫᱮᱭᱟ? ᱱᱚᱣᱟ ᱦᱚᱸ ᱠᱟᱛᱷᱟ ᱨᱟᱠᱟᱵᱟ᱾ ᱮᱱᱠᱷᱟᱱ ᱚᱱᱟ ᱨᱮᱭᱟᱜ ᱛᱮᱞᱟ ᱚᱠᱚᱭ ᱮᱢ ᱫᱟᱲᱮᱭᱟᱜᱼᱟ? ᱱᱚᱣᱟ ᱦᱚᱸ ᱛᱚ ᱢᱤᱫᱴᱟᱝ ᱠᱟᱛᱷᱟ, ᱚᱥᱚᱞ ᱠᱟᱛᱷᱟ ᱦᱮᱡ, ᱟᱹᱰᱤ ᱤᱭᱟᱹ ᱚᱥᱚᱞ ᱠᱟᱛᱷᱟ ᱵᱤᱱ ᱫᱚᱦᱚ ᱠᱮᱜᱼᱟ, ᱦᱮᱸ ᱥᱮ? ᱱᱚᱣᱟ ᱜᱮᱛᱚ ᱢᱤᱫᱴᱟᱝ ᱚᱥᱚᱞ ᱠᱟᱛᱷᱟ ᱠᱟᱱᱟ᱾ ᱮᱵᱟᱨ ᱱᱚᱰᱮ ᱚᱱᱟᱜᱮ ᱤᱭᱟᱹ, ᱢᱟᱱᱮ, ᱵᱩᱡᱷᱟᱹᱣ ᱨᱮᱱᱟᱜ ᱠᱟᱱᱟ᱾ ᱛᱟᱦᱚᱞᱮ ᱡᱩᱫᱤ ᱮᱠᱫᱚᱢ, ᱜᱚᱢᱠᱮ, ᱠᱟᱹᱴᱤᱡ, ᱢᱟᱱᱮ, ᱢᱤᱫᱴᱟᱝ ᱟᱹᱰᱤ ᱠᱟᱹᱴᱤᱡ ᱪᱩᱞᱩᱝ ᱮᱠᱡᱟᱢᱯᱚᱞ ᱞᱤᱧ ᱫᱚᱦᱚᱭᱟ᱾ ᱱᱚᱝᱠᱟ ᱜᱮ, ᱢᱟᱱᱮ, ᱡᱟᱦᱟᱸ ᱞᱮᱠᱟ ᱮᱵᱷᱚᱞᱩᱥᱚᱱ ᱟᱵᱚᱨᱮᱱ ᱦᱚᱲ ᱠᱚ ᱦᱩᱭ ᱫᱟᱲᱮᱭᱟᱜᱼᱟ, ᱵᱟᱵᱚ ᱵᱩᱡᱷᱟᱹᱣ ᱫᱟᱲᱮᱭᱟᱜᱼᱟ, ᱟᱹᱰᱤ ᱜᱟᱱ ᱦᱚᱲ ᱠᱚ ᱪᱮᱫ ᱞᱮᱠᱟ᱾ ᱱᱚᱝᱠᱟ ᱢᱤᱫᱴᱟᱝ ᱮᱠᱡᱟᱢᱯᱚᱞ ᱞᱤᱧ ᱫᱚᱦᱚᱭᱟ ᱡᱮ ᱡᱟᱦᱟᱸ ᱞᱮᱠᱟ ᱟᱵᱚ ᱵᱚᱱ ᱧᱮᱞᱟ ᱡᱮ ᱚᱲᱟᱜ ᱨᱮ ᱡᱟᱦᱟᱸ ᱞᱮᱠᱟ ᱫᱟᱠᱟ ᱠᱚᱵᱚᱱ ᱤᱥᱤᱱᱟ ᱟᱨ ᱚᱱᱟ ᱫᱟᱠᱟ ᱠᱟᱹᱴᱤᱡ ᱠᱟᱹᱴᱤᱡ, ᱢᱟᱱᱮ, ᱤᱭᱟᱹ ᱢᱟᱨᱮᱜᱼᱟ ᱟᱨ ᱚᱱᱟ ᱵᱚᱱ ᱧᱮᱞ ᱫᱟᱲᱮᱭᱟᱜᱼᱟ ᱚᱸᱰᱮ ᱪᱮᱫ ᱞᱮᱠᱟ, ᱢᱟᱱᱮ, ᱢᱟᱨᱮ ᱫᱟᱠᱟ ᱟᱨ ᱮᱠᱫᱚᱢ ᱥᱚᱠᱛᱚ ᱛᱤᱡᱩᱜᱼᱟ ᱠᱚ ᱵᱟᱹᱭ ᱵᱟᱹᱭ ᱛᱮ, ᱦᱮᱸ ᱥᱮ? ᱚᱱᱟ ᱛᱤᱡᱩ ᱦᱚᱸ ᱦᱤᱡᱩᱜ ᱨᱮᱭᱟᱜ ᱢᱤᱫᱴᱟᱝ ᱮᱵᱷᱚᱞᱩᱥᱚᱱ ᱠᱟᱱᱟ, ᱦᱮᱸ ᱥᱮ? ᱚᱱᱟ ᱦᱚᱸ ᱢᱤᱫᱴᱟᱝ ᱮᱵᱷᱚᱞᱩᱥᱚᱱ ᱠᱟᱱ ᱜᱮᱭᱟ᱾ ᱟᱨ ᱚᱱᱟ ᱡᱟᱦᱟᱸ ᱞᱮᱠᱟ ᱛᱤᱡᱩ ᱠᱚ ᱤᱭᱟᱹᱭᱮᱱᱟ ᱠᱚ, ᱚᱱᱮ ᱥᱤᱨᱡᱚᱱ ᱮᱱᱟ ᱠᱚ, ᱚᱱᱠᱟ ᱞᱮᱠᱟᱜᱮ ᱟᱵᱚ ᱦᱚᱸ ᱯᱨᱤᱛᱷᱤᱵᱤ ᱨᱮ ᱛᱤᱡᱩ ᱞᱮᱠᱟ ᱜᱮᱵᱚᱱ ᱤᱭᱟᱹ ᱥᱤᱨᱡᱚᱱ ᱦᱮᱡ ᱟᱠᱟᱱᱟ ᱠᱚ᱾ ᱮᱱᱠᱷᱟᱱ ᱩᱱᱠᱩ ᱛᱤᱡᱩ ᱵᱮᱱᱟᱣ ᱨᱮᱱᱟᱜ ᱢᱤᱫᱴᱟᱝ ᱪᱤᱞᱤ ᱛᱟᱦᱮᱸᱭᱟ, ᱢᱟᱱᱮ ᱵᱚᱸᱜᱟ ᱛᱟᱦᱮᱱᱟ ᱪᱮ ᱚᱠᱚᱭ ᱵᱮᱱᱟᱣ ᱦᱚᱪᱚ ᱟᱠᱟᱫ ᱠᱚᱣᱟ ᱩᱱᱠᱩ ᱛᱤᱡᱩ? ᱦᱮᱸᱥᱮ? ᱚᱱᱠᱟ ᱚᱱᱠᱟ ᱮᱠᱡᱟᱢᱯᱚᱞ ᱛᱮᱜᱮ ᱵᱚᱱ ᱴᱷᱤᱠᱟᱹ ᱫᱟᱲᱮᱭᱟᱜᱼᱟ ᱪᱮ ᱮᱵᱷᱚᱞᱩᱥᱚᱱ ᱦᱚᱸ ᱱᱚᱝᱠᱟᱱ ᱜᱮ ᱯᱨᱚᱠᱨᱤᱭᱟ ᱠᱟᱱᱟ᱾ ᱦᱳᱭ, ᱦᱳᱭ᱾ ᱟᱪᱪᱷᱟ ᱜᱚᱝᱠᱮ, ᱟᱨ ᱢᱤᱫ ᱚᱱᱠᱟᱱᱟᱜ ᱠᱩᱠᱞᱤ ᱠᱚ ᱨᱟᱠᱟᱵᱚᱜ ᱛᱟᱦᱮᱱᱟ ᱡᱮ, ᱟᱪᱪᱷᱟ, ᱱᱚᱣᱟ ᱡᱟᱦᱟᱸ ᱱᱳᱭᱛᱤᱠᱛᱟ ᱵᱚᱱ ᱢᱮᱱᱟ, ᱱᱚᱣᱟ ᱱᱳᱭᱛᱤᱠᱛᱟ ᱡᱩᱫᱤ ᱚᱱᱠᱟᱱ ᱤᱥᱥᱚᱨ, ᱟᱞᱞᱟ, ᱜᱚᱰ, ᱚᱱᱠᱟᱱ ᱟᱞᱳᱠᱤᱠ ᱪᱚᱢᱚᱛᱠᱟᱨ ᱵᱚᱸᱜᱟ ᱡᱩᱫᱤ ᱵᱟᱭ ᱛᱟᱦᱮᱸ ᱠᱚᱜᱼᱟ, ᱛᱟᱦᱚᱞᱮ ᱱᱚᱣᱟ ᱱᱳᱭᱛᱤᱠᱛᱟ ᱦᱮᱡ ᱮᱱᱟ ᱚᱠᱟ ᱠᱷᱚᱱ? ᱱᱚᱣᱟ ᱱᱳᱭᱛᱤᱠᱛᱟ ᱡᱟᱦᱟᱸ ᱵᱚᱱ ᱢᱮᱱᱟ, ᱪᱮᱫ ᱱᱟᱯᱟᱭ ᱛᱮᱵᱚᱱ ᱩᱭᱦᱟᱹᱨ ᱢᱟ, ᱦᱚᱲ ᱠᱚ ᱥᱟᱞᱟᱜ ᱢᱟᱱᱮ ᱵᱩᱜᱤᱛᱮ ᱵᱮᱵᱷᱟᱨ ᱢᱟᱵᱚ, ᱡᱟᱦᱟᱸ ᱵᱚᱱ ᱢᱮᱱᱟ ᱱᱳᱭᱛᱤᱠᱛᱟ, ᱱᱚᱣᱟ ᱫᱚ ᱦᱮᱡ ᱨᱮᱱᱟᱜ ᱢᱤᱫᱴᱟᱝ ᱯᱨᱚᱥᱮᱥ ᱠᱟᱱᱟ ᱜᱚᱝᱠᱮ᱾ ᱡᱟᱦᱟᱸ ᱞᱮᱠᱟ ᱟᱵᱚ ᱮᱵᱷᱚᱞᱩᱥᱚᱱ ᱟᱛᱮᱫ ᱵᱚᱱ, ᱮᱵᱷᱚᱞᱩᱥᱚᱱ ᱯᱨᱚᱠᱨᱤᱭᱟ ᱡᱟᱦᱟᱸ ᱵᱚᱱ ᱢᱮᱱᱟ ᱵᱤᱠᱟᱥᱵᱟᱫ, ᱚᱱᱟ ᱥᱤᱫᱽᱫᱷᱟᱱᱛ ᱟᱛᱮᱫ ᱵᱚᱱ ᱡᱟᱦᱟᱸ ᱞᱮᱠᱟ ᱱᱤᱛᱚᱜ ᱫᱷᱟᱹᱨᱤᱡ ᱵᱚᱱ ᱥᱮᱬᱟ ᱟᱠᱟᱱᱟ ᱵᱚᱱ, ᱚᱱᱠᱟ ᱡᱤᱱᱤᱥ ᱛᱮᱜᱮ ᱟᱵᱚᱣᱟᱜ ᱵᱮᱵᱷᱟᱨ ᱧᱮᱞᱮᱫᱼᱟ ᱵᱚᱱ ᱪᱮᱫ ᱵᱩᱜᱤ ᱠᱟᱱᱟ, ᱪᱮᱫ ᱵᱟᱹᱲᱤᱡ ᱠᱟᱱᱟ, ᱱᱚᱣᱟ ᱨᱮ ᱰᱤᱯᱷᱟᱨᱮᱱᱥ ᱟᱨ ᱵᱚᱱ, ᱢᱟᱱᱮ ᱧᱮᱞ ᱵᱚᱱ ᱜᱟᱱᱟ᱾ ᱡᱚᱛᱚ ᱦᱚᱲ ᱵᱚᱱ ᱴᱷᱤᱠᱟᱹᱭ ᱜᱮᱭᱟ ᱡᱮ ᱪᱮᱫ ᱵᱟᱹᱲᱤᱡ ᱠᱟᱱᱟ, ᱪᱮᱫ ᱵᱩᱜᱤ ᱠᱟᱱᱟ, ᱚᱱᱟ ᱵᱚᱱ ᱧᱮᱞ ᱫᱟᱲᱮᱭᱟᱜᱼᱟ, ᱴᱷᱤᱠᱟᱹ ᱫᱟᱲᱮᱭᱟᱜ ᱜᱮᱭᱟ ᱡᱚᱛᱚ ᱢᱟᱹᱱᱢᱤ ᱦᱚᱯᱚᱱ, ᱦᱮᱸ ᱥᱮ? ᱮᱱᱠᱷᱟᱱ ᱚᱱᱟ ᱯᱨᱚᱠᱨᱤᱭᱟ ᱜᱮ ᱟᱵᱚᱣᱟᱜ ᱵᱚᱦᱚᱜ ᱨᱮ ᱢᱟᱱᱮ ᱯᱨᱮᱠᱴᱤᱥ ᱦᱮᱡ ᱮᱱᱟ ᱡᱮ ᱱᱚᱣᱟ ᱡᱤᱱᱤᱥ ᱡᱟᱦᱟᱸᱭ ᱢᱟᱱᱮ ᱦᱚᱲ ᱠᱚᱵᱚᱱ ᱫᱟᱞ ᱠᱚᱣᱟ, ᱮᱱᱠᱷᱟᱱ ᱩᱱᱠᱩ ᱦᱚᱸᱠᱚ ᱥᱟᱹᱭ ᱠᱚ ᱫᱟᱞ ᱢᱮᱭᱟ᱾ ᱮᱱᱠᱷᱟᱱ ᱚᱱᱟ ᱢᱟᱵᱚᱱ ᱴᱷᱤᱠᱟᱹ ᱧᱟᱢ ᱠᱮᱭᱟ ᱡᱮ ᱦᱳᱭ ᱩᱱᱤᱧ ᱫᱟᱞᱮᱭᱟ, ᱮᱱᱠᱷᱟᱱ ᱩᱱᱤ ᱦᱚᱸ ᱤᱧ ᱟᱴᱟᱠᱤᱧᱟ᱾ ᱮᱱᱠᱷᱟᱱ ᱚᱱᱟ ᱤᱭᱟᱹ ᱛᱮᱵᱚᱱ ᱪᱮᱫ ᱠᱮᱭᱟ ᱡᱮ ᱦᱳᱭ ᱱᱚᱣᱟ ᱫᱚ ᱢᱟᱱᱮ ᱵᱟᱹᱲᱤᱡ ᱡᱤᱱᱤᱥ ᱠᱟᱱᱟ, ᱚᱠᱚᱭ ᱦᱚᱸ ᱟᱞᱚᱵᱚᱱ ᱫᱟᱞ ᱢᱟ, ᱫᱟᱞ ᱠᱚᱣᱟ, ᱵᱟᱝᱠᱷᱟᱱ ᱩᱱᱤ ᱦᱚᱸ ᱤᱧ ᱜᱮ ᱥᱟᱹᱭ ᱫᱟᱞᱤᱧᱟ᱾ ᱦᱮᱸ ᱥᱮ? ᱮᱱᱠᱷᱟᱱ ᱱᱚᱣᱟ ᱫᱚ ᱢᱤᱫᱴᱟᱝ ᱤᱭᱟᱹ ᱵᱚᱱ ᱴᱷᱤᱠᱟᱹ ᱧᱟᱢ ᱠᱮᱭᱟ, ᱯᱨᱮᱠᱴᱤᱥ ᱞᱮᱠᱟ᱾ ᱚᱱᱠᱟᱜᱮ ᱮᱵᱷᱚᱞᱩᱥᱚᱱ ᱞᱮᱠᱟᱜᱮ ᱱᱚᱣᱟ ᱦᱚᱸ ᱛᱮᱭᱟᱨᱚᱜᱼᱟ, ᱢᱚᱨᱟᱞᱤᱴᱤ ᱡᱟᱦᱟᱸ ᱵᱚᱱ ᱢᱮᱱᱟ, ᱱᱳᱭᱛᱤᱠᱛᱟ ᱵᱚᱱ ᱢᱮᱱᱟ᱾ ᱚᱱᱠᱟ ᱢᱟᱱᱮ ᱱᱚᱣᱟ ᱢᱟ ᱠᱷᱟᱴᱚ ᱱᱟᱜ ᱮᱠᱡᱟᱢᱯᱚᱞ ᱞᱮ ᱫᱚᱦᱚ ᱠᱟᱜᱼᱟ ᱞᱤᱧ, ᱚᱱᱠᱟᱱᱟᱜ ᱟᱹᱰᱤ ᱜᱟᱱ ᱡᱤᱱᱤᱥ ᱵᱚᱱ ᱧᱮᱞ ᱫᱟᱲᱮᱭᱟᱜᱼᱟ᱾ ᱪᱮᱫ ᱞᱮᱠᱟ ᱢᱟᱱᱮ ᱦᱚᱲ ᱠᱚ ᱥᱟᱞᱟᱜ ᱢᱟᱱᱮ ᱤᱭᱟᱹ ᱞᱮᱠᱟᱛᱮ ᱟᱞᱚ ᱵᱚᱱ ᱨᱚᱲ ᱢᱟ, ᱢᱟᱱᱮ ᱨᱟᱹᱜᱤ ᱟᱛᱮᱫ ᱫᱚ ᱟᱞᱚ ᱵᱚᱱ ᱨᱚᱲ ᱢᱟ, ᱵᱟᱝᱠᱷᱟᱱ ᱩᱱᱤ ᱦᱚᱸ ᱥᱟᱹᱭ ᱜᱮ ᱵᱟᱝᱠᱷᱟᱱ ᱮᱴᱟᱜ ᱮᱴᱟᱜ ᱡᱤᱱᱤᱥ ᱵᱟᱹᱲᱤᱡ ᱵᱟᱹᱲᱤᱡ ᱨᱚᱲ ᱵᱚᱱᱟᱭ᱾ ᱦᱮᱸ ᱥᱮ? ᱚᱱᱠᱟ ᱞᱮᱠᱟ ᱡᱤᱱᱤᱥ ᱦᱚᱸ ᱵᱚᱱ ᱮᱵᱷᱚᱞᱩᱥᱚᱱ ᱞᱮᱠᱟ, ᱵᱤᱠᱟᱥᱵᱟᱫ ᱞᱮᱠᱟᱜᱮ ᱡᱤᱱᱤᱥ ᱠᱟᱱᱟ, ᱡᱟᱦᱟᱸ ᱫᱚ ᱯᱨᱮᱠᱴᱤᱥ ᱟᱨ ᱮᱠᱥᱯᱤᱨᱤᱭᱮᱱᱥ ᱟᱛᱮᱫ ᱵᱚᱱ ᱵᱩᱡᱷᱟᱹᱣ ᱫᱟᱲᱮᱭᱟᱜ ᱠᱟᱱᱟ ᱜᱚᱝᱠᱮ᱾ ᱱᱚᱣᱟ ᱛᱮᱜᱮ ᱱᱳᱭᱛᱤᱠᱛᱟ ᱦᱚᱸ ᱤᱭᱟᱹ ᱦᱮᱡ ᱮᱱᱟ, ᱢᱟᱱᱮ ᱵᱮᱱᱟᱣ ᱦᱮᱡ ᱮᱱᱟ, ᱟᱨ ᱚᱱᱟ ᱛᱮᱵᱚᱱ ᱪᱮᱫ ᱤᱫᱤᱭᱮᱱᱟ, ᱟᱨ ᱚᱱᱟ ᱱᱳᱭᱛᱤᱠᱛᱟ ᱤᱫᱤ ᱠᱟᱛᱮᱫ ᱜᱮ ᱟᱹᱰᱤ ᱜᱟᱱ ᱫᱚᱨᱥᱚᱱ ᱦᱚᱸ ᱛᱮᱭᱟᱨ ᱮᱱᱟ᱾ ᱪᱮ ᱱᱚᱝᱠᱟ ᱱᱚᱝᱠᱟ ᱦᱚᱲ ᱠᱚ ᱥᱟᱞᱟᱜ ᱵᱚᱱ ᱠᱟᱛᱷᱟᱭ ᱢᱟ, ᱡᱟᱦᱟᱸ ᱞᱮᱠᱟ ᱵᱩᱫᱽᱫᱷᱟ ᱟᱜ ᱱᱳᱭᱛᱤᱠᱛᱟ ᱢᱮᱱ ᱟᱠᱟᱫᱼᱟ ᱪᱮ ᱠᱩᱢᱵᱽᱲᱩ ᱟᱞᱚᱢ ᱠᱩᱢᱵᱽᱲᱩᱭᱟ, ᱦᱤᱝᱥᱟ ᱟᱞᱚᱢ ᱦᱤᱝᱥᱟᱭᱟ, ᱟᱨᱦᱚᱸ ᱢᱟᱱᱮ ᱵᱮᱵᱷᱤᱪᱟᱨ ᱟᱞᱚᱢ ᱵᱮᱵᱷᱤᱪᱟᱨᱟ, ᱮᱲᱮ ᱟᱞᱚᱢ ᱢᱮᱱᱟ, ᱚᱱᱠᱟ ᱱᱚᱝᱠᱟ᱾ ᱟᱪᱪᱷᱟ, ᱟᱪᱪᱷᱟ, ᱟᱪᱪᱷᱟ᱾ ᱛᱚ ᱛᱟᱨ ᱢᱟᱱᱮ ᱱᱚᱰᱮ ᱠᱷᱚᱱ ᱱᱚᱣᱟ ᱵᱩᱡᱷᱟᱹᱜ ᱠᱟᱱᱟ ᱡᱮ ᱱᱚᱣᱟ ᱱᱳᱭᱛᱤᱠᱛᱟ ᱠᱟᱱᱟ, ᱱᱚᱣᱟ ᱱᱳᱭᱛᱤᱠᱛᱟ ᱨᱮᱱᱟᱜ ᱥᱳᱨᱥ ᱫᱚ ᱠᱳᱱᱳ ᱢᱟᱱᱮ ᱵᱚᱸᱜᱟ ᱫᱚ ᱵᱟᱝ ᱠᱟᱱᱟ, ᱠᱳᱱᱳ ᱪᱚᱢᱚᱛᱠᱟᱨᱤ ᱟᱞᱳᱠᱤᱠ ᱫᱟᱲᱮ ᱫᱚ ᱵᱟᱝ ᱠᱟᱱᱟ, ᱱᱚᱣᱟ ᱫᱚ ᱢᱤᱫ, ᱱᱚᱣᱟ ᱦᱚᱸ ᱮᱵᱷᱚᱞᱩᱥᱚᱱ ᱜᱮ ᱠᱟᱱᱟ᱾ ᱦᱳᱭ ᱜᱚᱝᱠᱮ᱾ ᱟᱪᱪᱷᱟ ᱜᱚᱝᱠᱮ, ᱟᱹᱞᱤᱧᱟᱜ ᱢᱩᱪᱟᱹᱫ ᱠᱩᱠᱞᱤ, ᱟᱨ ᱚᱱᱟ ᱫᱚ ᱦᱩᱭᱩᱜ ᱠᱟᱱᱟ, ᱟᱹᱰᱤᱜᱟᱱ ᱦᱚᱲ ᱠᱚ ᱢᱮᱱᱟ ᱡᱮ ᱵᱟᱝ, ᱱᱚᱣᱟ ᱫᱚ ᱚᱱᱩᱵᱷᱚᱵ ᱨᱮᱱᱟᱜ ᱵᱮᱯᱟᱨ ᱠᱟᱱᱟ, ᱯᱷᱤᱞ ᱨᱮᱱᱟᱜ ᱵᱮᱯᱟᱨ ᱠᱟᱱᱟ᱾ ᱛᱚ ᱱᱚᱣᱟ ᱫᱚ ᱪᱮᱫ ᱥᱟᱹᱨᱤ ᱜᱮᱭᱟ ᱡᱮ ᱵᱟᱝ, ᱱᱚᱣᱟ ᱠᱚᱫᱚ ᱚᱱᱩᱵᱷᱚᱵ ᱛᱮ ᱵᱩᱡᱷᱟᱹᱣ ᱧᱟᱢᱚᱜᱼᱟ ᱵᱚᱸᱜᱟ ᱫᱟᱲᱮ ᱠᱚᱫᱚ, ᱱᱚᱝᱠᱟᱱᱟᱜ ᱪᱚᱢᱚᱛᱠᱟᱨᱤ ᱫᱟᱲᱮ ᱠᱚᱫᱚ? ᱥᱮ ᱱᱚᱣᱟ ᱨᱮᱦᱚᱸ ᱠᱳᱱᱳ ᱥᱟᱭᱮᱱᱥ ᱢᱮᱱᱟᱜᱼᱟ, ᱮᱴᱟᱜ ᱠᱳᱱᱳ? ᱱᱚᱣᱟ ᱫᱚ ᱚᱱᱩᱵᱷᱚᱵ ᱫᱚ ᱢᱤᱫᱴᱟᱝ ᱤᱭᱟᱹ ᱠᱷᱚᱱ ᱦᱮᱡ ᱟᱠᱟᱱᱟ, ᱯᱟᱹᱛᱭᱟᱹᱣ ᱠᱷᱚᱱ ᱦᱮᱡ ᱟᱠᱟᱱᱟ᱾ ᱚᱱᱩᱵᱷᱚᱵ ᱫᱚ ᱪᱮᱫ ᱞᱮᱠᱟ ᱚᱱᱩᱵᱷᱚᱵ? ᱚᱱᱩᱵᱷᱚᱵ ᱫᱚ ᱢᱤᱫᱴᱟᱝ, ᱚᱱᱩᱵᱷᱚᱵ ᱫᱚ ᱱᱚᱝᱠᱟ ᱵᱚᱱ ᱢᱮᱱ ᱫᱟᱲᱮᱭᱟᱜᱼᱟ, ᱡᱟᱦᱟᱸ ᱫᱚ ᱡᱟᱦᱟᱸᱭ ᱢᱤᱫᱴᱟᱝ ᱛᱟᱨᱠᱤᱠ ᱦᱚᱲ ᱠᱟᱱᱟᱭ, ᱩᱱᱤ ᱫᱚ ᱟᱡᱟᱜ ᱚᱱᱩᱵᱷᱚᱵ ᱛᱮ ᱧᱮᱞᱟ ᱡᱚᱛᱚᱣᱟᱜ ᱛᱟᱨᱠᱤᱠ ᱤᱫᱤ ᱠᱟᱛᱮᱫ, ᱩᱱᱤ ᱫᱚ ᱵᱚᱸᱜᱟ ᱵᱩᱨᱩ ᱱᱟᱦᱟᱜ ᱵᱟᱭ ᱧᱮᱞ ᱠᱚᱣᱟ᱾ ᱟᱨ ᱢᱤᱫᱴᱟᱝ ᱦᱚᱲ ᱡᱟᱦᱟᱸ ᱫᱚ ᱵᱚᱸᱜᱟ ᱵᱩᱨᱩ ᱯᱟᱹᱛᱭᱟᱹᱣ ᱠᱚᱣᱟᱭ, ᱩᱱᱤᱭᱟᱜ ᱚᱱᱩᱵᱷᱚᱵ ᱫᱚ ᱢᱟᱱᱮ ᱮᱴᱟᱜ ᱞᱮᱠᱟ ᱛᱟᱦᱮᱱᱟ᱾ ᱩᱱᱤ ᱫᱚ ᱢᱟᱱᱮ ᱢᱤᱫᱴᱟᱝ ᱤᱭᱟᱹ ᱧᱟᱢ ᱥᱟᱱᱟᱭᱮ ᱠᱟᱱᱟ, ᱢᱤᱫᱴᱟᱝ ᱜᱩᱨᱩ ᱞᱮᱠᱟ ᱧᱟᱢ ᱥᱟᱱᱟᱭᱮ ᱠᱟᱱᱟ᱾ ᱩᱱᱤ ᱫᱚ ᱮᱠᱞᱟ ᱵᱟᱭ ᱛᱟᱦᱮᱸ ᱫᱟᱲᱮᱭᱟᱜᱼᱟ᱾ ᱮᱱᱠᱷᱟᱱ ᱚᱱᱟᱛᱮ ᱢᱤᱫᱴᱟᱝ ᱟᱡᱟᱜ ᱚᱱᱩᱵᱷᱚᱵ ᱫᱚᱦᱚᱭᱮᱫ ᱜᱮᱭᱟ᱾ ᱟᱨ ᱟᱵᱚᱣᱟᱜ ᱵᱷᱟᱨᱚᱛ ᱫᱤᱥᱚᱢᱟᱜ ᱤᱛᱤᱦᱟᱥ ᱨᱮ ᱜᱩᱨᱩ ᱟᱨ ᱥᱤᱥᱭᱟᱹ ᱨᱮᱱᱟᱜ ᱯᱚᱨᱚᱢᱯᱚᱨᱟ, ᱡᱟᱦᱟᱸ ᱫᱚ ᱢᱮᱱᱚᱜᱼᱟ ᱜᱩᱨᱩ ᱟᱨ ᱪᱮᱞᱟ ᱨᱮᱱᱟᱜ ᱯᱚᱨᱚᱢᱯᱚᱨᱟ ᱟᱹᱰᱤ ᱥᱮᱫᱟᱭ ᱠᱷᱚᱱ ᱜᱮ ᱦᱮᱡ ᱟᱠᱟᱱᱟ᱾ ᱮᱱᱠᱷᱟᱱ ᱱᱚᱣᱟ ᱥᱟᱵ ᱟᱛᱮᱫ ᱜᱮ ᱢᱟᱱᱮ ᱟᱵᱚᱣᱟᱜ ᱯᱨᱮᱠᱴᱤᱥ ᱟᱨ ᱵᱮᱵᱷᱟᱨ ᱨᱮᱦᱚᱸ ᱱᱚᱣᱟ ᱜᱮ ᱵᱚᱞᱚ ᱟᱠᱟᱱᱟ ᱪᱮ ᱢᱤᱫᱴᱟᱝ ᱤᱧᱤᱡ ᱪᱮᱛᱟᱱ ᱨᱮ ᱛᱟᱦᱮᱱᱟ, ᱩᱱᱤᱭᱟᱜ ᱤᱭᱟᱹ ᱱᱤᱜᱽᱨᱟᱨᱤ ᱨᱮᱜᱮ ᱟᱹᱰᱤ ᱜᱟᱱ ᱠᱟᱹᱢᱤ ᱛᱤᱧ ᱠᱚᱨᱟᱣ ᱫᱟᱲᱮᱭᱟᱜᱼᱟ, ᱵᱟᱠᱷᱟᱱᱤᱧ ᱵᱟᱹᱧ ᱠᱚᱨᱟᱣ ᱫᱟᱲᱮᱭᱟᱜᱼᱟ᱾ ᱮᱱᱠᱷᱟᱱ ᱚᱱᱟ ᱵᱷᱟᱹᱵᱤ ᱠᱟᱛᱮᱫ ᱜᱮ ᱢᱟᱱᱮ ᱤᱭᱟᱹ ᱧᱟᱢ ᱟᱠᱟᱱᱟ ᱚᱱᱠᱟ ᱵᱷᱮᱜᱟᱨ ᱵᱷᱮᱜᱟᱨ ᱚᱱᱩᱵᱷᱚᱵ᱾ ᱟᱨ ᱡᱟᱦᱟᱸᱭ ᱟᱡᱟᱜ ᱪᱮᱛᱟᱱ ᱨᱮ ᱚᱠᱚᱭ ᱦᱚᱸ ᱵᱟᱭ ᱫᱚᱦᱚ ᱟᱠᱚᱣᱟ, ᱩᱱᱤ ᱫᱚ ᱢᱟᱱᱮ ᱛᱟᱨᱠᱤᱠ ᱞᱮᱠᱟ ᱩᱭᱦᱟᱹᱨᱟ, ᱪᱮᱠᱟᱛᱮ ᱤᱧ ᱢᱟ ᱚᱠᱚᱭ ᱦᱚᱸ ᱢᱟᱱᱮ ᱵᱟᱹᱱᱩᱜ ᱠᱚᱣᱟ ᱤᱧ ᱪᱮᱛᱟᱱ ᱨᱮ, ᱪᱮ ᱚᱠᱚᱭ ᱦᱚᱸ ᱵᱟᱹᱧ ᱥᱮᱵᱟ ᱠᱚᱣᱟ, ᱮᱱᱠᱷᱟᱱ ᱤᱧ ᱜᱮ ᱧᱮᱞ ᱦᱩᱭ ᱟᱹᱧᱟ᱾ ᱪᱮ ᱪᱮᱫ ᱪᱮᱫ ᱠᱚ ᱵᱟᱹᱲᱤᱡ ᱦᱩᱭᱩᱜ ᱠᱟᱱᱟ ᱤᱧ ᱥᱟᱞᱟᱜ, ᱪᱮ ᱚᱲᱟᱜ ᱫᱩᱣᱟᱹᱨ ᱨᱮ ᱪᱮᱫ ᱠᱚ ᱱᱟᱯᱟᱭ ᱛᱮ ᱢᱮᱱᱟᱜ ᱵᱚᱱᱟ ᱥᱮ ᱵᱟᱝᱟ, ᱪᱮ ᱢᱟᱱᱮ ᱤᱭᱟᱹ ᱠᱚ, ᱢᱟᱱᱮ ᱡᱚᱢ ᱧᱩ ᱠᱚ ᱦᱤᱡᱩᱜ ᱠᱟᱱᱟ ᱥᱮ ᱚᱠᱟ ᱪᱮᱫ ᱵᱟᱹᱲᱤᱡᱚᱜ ᱠᱟᱱᱟ, ᱥᱚᱨᱠᱟᱨ ᱪᱮᱫ ᱠᱚ ᱵᱟᱹᱲᱤᱡ ᱠᱟᱹᱢᱤᱭᱮᱫᱼᱟ ᱪᱮ ᱵᱩᱜᱤ ᱠᱟᱹᱢᱤᱭᱮᱫᱼᱟ, ᱩᱱᱤᱜᱮ ᱧᱮᱞ ᱦᱩᱭᱟᱭᱟ, ᱦᱮᱸ ᱥᱮ᱾ ᱵᱚᱸᱜᱟ ᱴᱷᱮᱱ ᱫᱚ ᱩᱱᱤ ᱫᱚ ᱵᱟᱭ ᱵᱷᱚᱨᱥᱟ ᱛᱟᱦᱮᱱᱟ ᱩᱱᱤᱭᱟᱜ ᱫᱚ, ᱦᱮᱸ ᱥᱮ᱾ ᱚᱱᱠᱟᱱᱟᱜ ᱵᱷᱮᱜᱟᱨ ᱵᱷᱮᱜᱟᱨ ᱢᱟᱱᱮ ᱚᱱᱩᱵᱷᱚᱵ ᱢᱮᱱᱟᱜᱼᱟ, ᱚᱱᱟ ᱨᱮᱱᱟᱜ ᱠᱮᱴᱮᱜᱚᱨᱤ ᱱᱚᱝᱠᱟᱛᱮ ᱵᱚᱱ ᱫᱚᱦᱚ ᱫᱟᱲᱮᱭᱟᱜᱼᱟ᱾ ᱟᱹᱰᱤ ᱜᱟᱱ ᱠᱩᱠᱞᱤ ᱛᱟᱦᱮᱸᱭᱟ ᱟᱵᱚᱣᱟᱜ ᱛᱟᱞᱟᱨᱮ, ᱟᱵᱚᱣᱟᱜ ᱦᱟᱛᱟᱝ ᱨᱮ, ᱡᱟᱦᱟᱸ ᱫᱚ ᱟᱵᱚᱣᱟᱜ ᱤᱭᱟᱹᱨᱮ ᱨᱟᱠᱟᱵᱚᱜᱼᱟ᱾ ᱮᱱᱠᱷᱟᱱ ᱡᱟᱦᱟᱸ ᱞᱮᱠᱟ ᱟᱵᱚ ᱵᱚᱱ, ᱟᱹᱵᱤᱱ ᱴᱷᱮᱱ ᱠᱚ ᱟᱹᱰᱤ ᱜᱟᱱ ᱦᱚᱲ ᱠᱚ ᱥᱮᱴᱮᱨᱚᱜᱼᱟ ᱠᱚ ᱪᱮ ᱱᱚᱣᱟ ᱱᱚᱣᱟ ᱠᱩᱠᱞᱤ ᱦᱤᱡᱩᱜ ᱠᱟᱱᱟ, ᱮᱱᱠᱷᱟᱱ ᱟᱹᱞᱤᱧᱟᱜ ᱢᱮᱱ ᱫᱚ ᱱᱚᱣᱟ ᱠᱟᱱᱟ ᱡᱮ ᱡᱟᱦᱟᱸᱭ ᱟᱵᱚᱨᱮᱱ ᱥᱚᱢᱟᱡᱽ ᱨᱮ ᱥᱚᱧᱡᱚᱭ ᱜᱚᱢᱠᱮ ᱰᱤᱵᱮᱴ ᱠᱚ ᱫᱚᱦᱚ ᱵᱟᱲᱟᱭᱟ, ᱚᱸᱰᱮ ᱥᱮᱴᱮᱨᱚᱜ ᱯᱮ ᱟᱨ ᱚᱸᱰᱮ ᱢᱟᱱᱮ ᱟᱹᱰᱤ ᱱᱟᱯᱟᱭ ᱰᱮᱠᱳᱨᱟᱢ ᱫᱚᱦᱚᱭᱟᱵᱚᱱ ᱟᱨ ᱢᱟᱱᱮ ᱰᱤᱥᱠᱟᱥᱚᱱ ᱟᱵᱚᱱ᱾ ᱱᱚᱰᱮ ᱫᱚ ᱢᱟᱱᱮ ᱪᱮᱫᱚᱜ ᱞᱟᱹᱜᱤᱫ ᱡᱤᱱᱤᱥ ᱜᱮ, ᱡᱟᱦᱟᱸᱭ ᱤᱭᱟᱹ ᱞᱮᱠᱟ ᱫᱚ ᱵᱟᱝᱟ ᱪᱮ ᱚᱠᱚᱭ ᱚᱯᱚᱢᱟᱱ ᱞᱟᱹᱜᱤᱫ ᱪᱮ ᱵᱟᱝ ᱤᱭᱟᱹ ᱞᱮᱠᱟ ᱫᱚ ᱵᱟᱝ ᱠᱟᱱᱟ, ᱱᱚᱣᱟ ᱫᱚ ᱪᱮᱫᱚᱜ ᱨᱮᱱᱟᱜ ᱯᱞᱟᱴᱯᱷᱚᱨᱢ ᱠᱟᱱᱟ᱾ ᱟᱨ ᱚᱱᱠᱟ ᱵᱩᱡᱷᱟᱹᱣ ᱠᱟᱛᱮᱫ ᱜᱮ ᱡᱚᱛᱚ ᱦᱚᱲ ᱵᱚᱱ ᱢᱟᱱᱮ ᱪᱮᱫᱚᱜ ᱟᱵᱚᱱ, ᱢᱤᱫ ᱛᱮᱵᱚᱱ ᱪᱮᱫᱚᱜᱼᱟ, ᱡᱟᱦᱟᱸ ᱠᱚ ᱵᱟᱠᱚ ᱵᱟᱰᱟᱭᱟ᱾ ᱟᱨ ᱟᱹᱞᱤᱧ ᱫᱚ ᱢᱟᱱᱮ ᱚᱱᱠᱟᱧ ᱢᱮᱱᱟ ᱪᱮ ᱡᱟᱦᱟᱸ ᱫᱚᱵᱚᱱ ᱢᱮᱱᱟ ᱯᱟᱹᱛᱭᱟᱹᱣ, ᱦᱮᱸ ᱥᱮ, ᱯᱟᱹᱛᱭᱟᱹᱣ ᱫᱚ ᱠᱷᱟᱨᱟᱯ ᱡᱤᱱᱤᱥ ᱫᱚ ᱵᱟᱝ ᱠᱟᱱᱟ᱾ ᱡᱤᱱᱤᱥ ᱫᱚ ᱱᱚᱣᱟ ᱠᱟᱱᱟ ᱪᱮ ᱚᱱᱟ ᱯᱟᱹᱛᱭᱟᱹᱣ ᱫᱚ ᱥᱚᱢᱟᱡᱽ ᱨᱮ ᱵᱩᱜᱤ ᱠᱟᱹᱢᱤ ᱞᱟᱹᱜᱤᱫ ᱫᱚ ᱢᱟᱱᱮ ᱤᱭᱟᱹ ᱦᱚᱪᱚᱣᱟᱜ ᱠᱟᱱᱟ ᱥᱮ ᱵᱟᱝ, ᱠᱚᱨᱟᱣ ᱦᱚᱪᱚᱣᱟᱜ ᱠᱟᱱᱟ ᱥᱮ ᱵᱟᱝ, ᱠᱟᱛᱷᱟ ᱫᱚ ᱱᱚᱣᱟ ᱦᱤᱡᱩᱜ ᱠᱟᱱᱟ᱾ ᱟᱨ ᱡᱟᱦᱟᱸᱭ ᱢᱟᱱᱮ ᱨᱮᱥᱱᱟᱞ ᱫᱟᱲᱮᱭᱟᱜ ᱥᱟᱱᱟᱭᱮ ᱠᱟᱱᱟ, ᱩᱱᱤ ᱦᱚᱸ ᱨᱮᱥᱱᱟᱞ ᱦᱚᱸ ᱴᱷᱤᱠ ᱜᱮᱭᱟ᱾ ᱟᱨ ᱡᱟᱦᱟᱸᱭ ᱢᱟᱱᱮ ᱤᱭᱟᱹ ᱥᱟᱱᱟᱭᱮ ᱠᱟᱱᱟ, ᱯᱟᱹᱛᱭᱟᱹᱣ ᱥᱟᱱᱟᱭᱮ, ᱩᱱᱤ ᱦᱚᱸ ᱴᱷᱤᱠ ᱜᱮᱭᱟ᱾ ᱟᱫᱚ ᱩᱱᱤ ᱦᱚᱸ ᱚᱱᱠᱟ ᱧᱮᱞ ᱢᱟᱭ ᱪᱮ ᱚᱱᱟ ᱠᱟᱨᱚᱱ ᱪᱮ ᱡᱟᱦᱟᱱᱟᱜ ᱨᱤᱡᱚᱱ ᱪᱮᱫ ᱦᱤᱡᱩᱜ ᱠᱟᱱᱟ, ᱪᱮᱫ ᱠᱚᱨᱟᱣ ᱟᱨ ᱥᱚᱢᱟᱡᱽ ᱨᱮ ᱵᱟᱹᱲᱤᱡ ᱦᱩᱭᱩᱜ ᱠᱟᱱᱟ, ᱚᱱᱟ ᱨᱮᱱᱟᱜ ᱦᱚᱸ ᱪᱤᱨᱜᱟᱹᱞᱚᱜ ᱢᱟ, ᱚᱱᱠᱟ ᱚᱱᱠᱟ ᱠᱟᱛᱷᱟ ᱞᱟᱹᱜᱤᱫ ᱜᱮ᱾ ᱟᱨ ᱤᱭᱟᱹ ᱟᱛᱮᱫ ᱫᱚ ᱵᱟᱝᱟ ᱪᱮ ᱡᱟᱦᱟᱸ ᱨᱮᱜᱮ ᱵᱚᱱ ᱠᱚᱢᱮᱱᱴ ᱜᱚᱫ ᱠᱟᱜᱼᱟ ᱪᱮ ᱵᱟᱝᱠᱷᱟᱱ ᱤᱭᱟᱹ ᱦᱟᱱᱟ ᱱᱟᱣᱟ ᱢᱮᱱ, ᱚᱱᱠᱟ ᱮᱠᱞᱟ ᱫᱚ ᱵᱟᱝᱟ, ᱥᱚᱫᱚᱨᱚᱜ ᱢᱟᱵᱚᱱ ᱤᱭᱟᱹ ᱨᱮᱦᱚᱸ, ᱦᱳᱭ, ᱦᱳᱭ᱾ ᱤᱭᱟᱹ ᱞᱟᱭᱤᱵᱷ ᱥᱴᱨᱤᱢ ᱨᱮᱦᱚᱸ ᱵᱚᱱ ᱥᱚᱫᱚᱨᱚᱜ ᱢᱟ ᱡᱚᱛᱚ ᱦᱚᱲ᱾ ᱦᱳᱭ ᱜᱚᱢᱠᱮ᱾ ᱦᱮᱸ᱾ ᱦᱳᱭ, ᱟᱨ ᱡᱤᱜᱽᱜᱟᱥᱟ ᱜᱚᱢᱠᱮ ᱡᱮᱞᱮᱠᱟᱭ ᱢᱮᱱ ᱠᱮᱫ ᱛᱟᱵᱚᱱ ᱞᱮᱠᱟ ᱡᱮ ᱡᱟᱦᱟᱸᱭ ᱠᱚᱴᱷᱮᱱ ᱚᱱᱠᱟᱱ ᱠᱳᱱᱳ ᱢᱮᱱ ᱨᱮᱱᱟᱜ ᱛᱟᱦᱮᱱᱟ ᱥᱮ ᱡᱟᱦᱟᱸ ᱠᱚᱴᱷᱮᱱ ᱜᱮ ᱢᱟᱱᱮ ᱡᱟᱦᱟᱸ ᱞᱮᱠᱟᱱᱟᱜ ᱜᱮ ᱡᱩᱫᱤ ᱠᱳᱱᱳ ᱨᱚᱲ ᱨᱮᱱᱟᱜ ᱛᱟᱦᱮᱱ ᱠᱷᱟᱱ ᱱᱤᱦᱟᱹᱛ ᱱᱚᱣᱟ ᱞᱟᱭᱤᱵᱷ ᱠᱚᱨᱮ ᱡᱚᱲᱟᱜ ᱛᱟᱵᱚᱱ ᱯᱮ᱾ ᱟᱨ ᱱᱚᱰᱮ ᱫᱚ ᱡᱚᱛᱚ ᱦᱚᱲᱟᱜ ᱠᱟᱛᱷᱟ ᱟᱸᱡᱚᱢ ᱦᱩᱭᱩᱜᱼᱟ ᱟᱨ ᱡᱟᱥᱴ ᱚᱱᱟ ᱠᱚᱨᱮᱱᱟᱜ ᱛᱩᱞᱟᱹ ᱡᱚᱠᱷᱟ ᱦᱩᱭᱩᱜᱼᱟ, ᱚᱱᱟ ᱠᱚ ᱪᱮᱛᱟᱱ ᱨᱮᱜᱮ ᱰᱤᱥᱠᱟᱥᱚᱱ ᱦᱩᱭᱩᱜᱼᱟ᱾ ᱱᱚᱰᱮ ᱫᱚ ᱚᱠᱚᱭ ᱦᱚᱸ ᱠᱚᱢ ᱵᱮᱥᱤ ᱨᱮᱱᱟᱜ ᱚᱱᱠᱟ ᱫᱚ ᱪᱮᱫ ᱜᱮ ᱵᱮᱯᱟᱨ ᱫᱚ ᱵᱟᱝ ᱠᱟᱱᱟ᱾ ᱛᱚ ᱢᱩᱪᱟᱹᱫ ᱨᱮ ᱜᱚᱝᱠᱮ, ᱡᱤᱜᱽᱜᱟᱥ ᱜᱚᱝᱠᱮ, ᱟᱹᱰᱤ ᱟᱭᱢᱟ ᱥᱟᱨᱦᱟᱣ ᱜᱮ ᱟᱵᱮᱱ ᱱᱚᱣᱟ ᱪᱮᱱᱮᱞ ᱨᱮ ᱚᱠᱛᱚ ᱵᱮᱱ ᱮᱢᱟᱫᱟ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱠᱮᱫᱟ, ᱦᱮᱸ, ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞ ᱠᱮᱫᱟ, ᱟᱯᱮ ᱥᱟᱱᱟᱢ ᱠᱚᱦᱚᱸ ᱟᱹᱰᱤ ᱟᱭᱢᱟ ᱥᱟᱨᱦᱟᱣ ᱜᱮ᱾ ᱟᱨ ᱠᱚᱢᱮᱱᱴ ᱛᱟᱵᱚᱱ ᱯᱮ ᱟᱨ ᱞᱟᱭᱤᱵᱷ ᱠᱚᱨᱮ ᱡᱚᱲᱟᱜ ᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾